ଶିକ୍ଷକମାନଙ୍କ ବଦଳି ବନ୍ଦ କର। ବନ୍ଦ କର, ବନ୍ଦ କର। ଡେପୁଟେସନର ଶିକ୍ଷକମାନଙ୍କ ବଦଳି ବନ୍ଦ କର। ବନ୍ଦ କର, ବନ୍ଦ କର। ଡେପୁଟେସନର ଶିକ୍ଷକମାନଙ୍କ ବଦଳି ବନ୍ଦ କର। ବନ୍ଦ କର, ବନ୍ଦ କର। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ᱠᱚᱢ ᱢᱟᱥᱴᱚᱨ ᱠᱷᱟᱹᱛᱤᱨ ᱛᱮ ᱥᱠᱩᱞ ᱨᱮ ᱵᱮᱥ ᱵᱟᱝ ᱯᱟᱲᱦᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱨᱟᱹᱜᱤ ᱠᱟᱛᱮ ᱟᱹᱛᱩ ᱦᱚᱲ ᱠᱚ ᱪᱟᱹᱵᱤ ᱠᱮᱜᱼᱟ ᱥᱠᱩᱞ᱾ ᱥᱠᱩᱞ ᱨᱮ ᱡᱮᱛᱮ ᱛᱮ 119ᱴᱤ ᱜᱤᱫᱽᱨᱟᱹ ᱢᱮᱱᱟᱜ ᱠᱚᱣᱟ ᱟᱨ ᱩᱱᱠᱩ 119 ᱜᱤᱫᱽᱨᱟᱹ ᱯᱨᱚᱛᱷᱚᱢ ᱠᱷᱚᱱ ᱯᱚᱧᱪᱚᱢ ᱫᱷᱟᱹᱨᱤᱡ ᱛᱮ 119ᱴᱤ ᱜᱤᱫᱽᱨᱟᱹ ᱢᱮᱱᱟᱜ ᱠᱚᱣᱟ ᱟᱨ ᱩᱱᱠᱩ ᱯᱟᱲᱦᱟᱣ ᱞᱟᱹᱜᱤᱫ ᱢᱟᱛᱨᱚ ᱵᱟᱨᱭᱟ ᱢᱟᱥᱴᱚᱨ ᱢᱮᱱᱟᱜ ᱠᱤᱱᱟ᱾ ᱵᱟᱨᱭᱟ ᱢᱟᱥᱴᱚᱨ ᱛᱮ ᱯᱨᱚᱛᱷᱚᱢ ᱠᱷᱚᱱ ᱯᱚᱧᱪᱚᱢ ᱫᱷᱟᱹᱨᱤᱡ ᱛᱮ 119ᱴᱤ ᱜᱤᱫᱽᱨᱟᱹ ᱯᱟᱲᱦᱟᱣ ᱞᱟᱹᱜᱤᱫ ᱠᱤᱱ ᱠᱚᱥᱴᱚᱜ ᱠᱟᱱᱟ᱾ ᱟᱨ ᱚᱱᱟ ᱠᱟᱛᱷᱟ ᱟᱹᱛᱩ ᱦᱚᱲ ᱵᱟᱰᱟᱭ ᱛᱟᱭᱚᱢ ᱵᱤᱤᱳ ᱴᱷᱮᱱ ᱵᱟᱨ ᱵᱟᱨ ᱱᱮᱦᱚᱨ ᱟᱨ ᱟᱯᱷᱚᱛ ᱞᱮᱫ ᱨᱮᱦᱚᱸ ᱚᱱᱟ ᱥᱠᱩᱞ ᱛᱮ ᱡᱟᱹᱥᱛᱤ ᱢᱟᱥᱴᱚᱨ ᱪᱮ ᱟᱨ ᱡᱟᱹᱥᱛᱤ ᱢᱟᱥᱴᱚᱨ ᱵᱟᱝ ᱠᱚ ᱮᱢ ᱞᱮᱫ ᱠᱚ ᱠᱷᱟᱹᱛᱤᱨ ᱛᱮ ᱦᱚᱞᱟ ᱫᱚ ᱨᱟᱹᱜᱤ ᱛᱟᱛᱟᱣ ᱠᱟᱛᱮ ᱴᱚᱞᱟ ᱡᱟᱠ ᱟᱱᱛᱮ ᱥᱠᱩᱞ ᱜᱮᱴ ᱨᱮ ᱪᱟᱹᱵᱤ ᱠᱟᱛᱮ ᱫᱷᱟᱨᱱᱟ ᱨᱮᱠᱚ ᱫᱩᱲᱩᱵ ᱞᱮᱱ ᱛᱟᱦᱮᱸᱫ᱾ ᱟᱨ ᱚᱱᱟ ᱠᱷᱚᱵᱚᱨ ᱟᱸᱡᱚᱢ ᱠᱟᱛᱮ ᱵᱤᱤᱳ ᱚᱱᱟ ᱥᱠᱩᱞ ᱛᱮ ᱦᱮᱡ ᱞᱮᱱᱟᱭ᱾ ᱥᱠᱩᱞ ᱛᱮ ᱦᱮᱡ ᱥᱟᱶ ᱠᱷᱟᱱ ᱜᱮ ᱩᱱᱤ ᱵᱤᱤᱳ ᱠᱮ ᱪᱟᱹᱵᱤ ᱯᱚᱴᱚᱢ ᱩᱱᱤ ᱦᱚᱸᱠᱚ ᱠᱟᱨᱦᱟᱲ ᱯᱟᱴᱮᱫ ᱯᱚᱴᱚᱢ ᱞᱮᱫᱮᱭᱟ᱾ ᱟᱠᱚᱣᱟᱜ ᱨᱮᱦᱲᱟ ᱛᱟᱦᱮᱸ ᱠᱟᱱᱟ ᱪᱮ ᱠᱟᱛᱷᱟ ᱛᱟᱦᱮᱸ ᱠᱟᱱᱟ, ᱟᱨ ᱯᱮᱭᱟ ᱢᱟᱥᱴᱚᱨ ᱱᱚᱣᱟ ᱥᱠᱩᱞ ᱛᱮ ᱟᱹᱜᱩ ᱠᱤᱱ ᱢᱮ, ᱮᱱᱮᱱᱟᱝ ᱟᱢ ᱞᱮ ᱟᱲᱟᱜ ᱢᱮᱭᱟ ᱪᱮ ᱟᱞᱮ ᱫᱷᱟᱨᱱᱟ ᱠᱷᱚᱱ ᱦᱚᱸ ᱞᱮ ᱥᱟᱦᱟᱜᱼᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱨᱟᱱᱤᱯᱩᱠᱷᱨᱤ ᱯᱚᱧᱪᱟᱭᱮᱛ ᱨᱮᱭᱟᱜ ᱫᱚᱢᱩᱦᱟᱬᱤ ᱯᱨᱟᱛᱷᱚᱢᱤᱠᱚ ᱵᱤᱫᱽᱫᱟᱞᱚᱭ ᱵᱟᱝᱢᱟ ᱫᱚᱢᱩᱦᱟᱬᱤ ᱨᱮᱭᱟᱜ ᱥᱠᱩᱞ ᱨᱮ᱾ ᱱᱚᱣᱟ ᱫᱚᱢᱩᱦᱟᱬᱤ ᱨᱮᱭᱟᱜ ᱥᱠᱩᱞ ᱨᱮᱜᱮ ᱯᱨᱚᱛᱷᱚᱢ ᱠᱷᱚᱱ ᱯᱚᱧᱪᱚᱢ ᱫᱷᱟᱹᱨᱤᱡ 119ᱴᱤ ᱜᱤᱫᱽᱨᱟᱹ ᱢᱮᱱᱟᱜ ᱠᱚᱣᱟ᱾ 119ᱴᱤ ᱜᱤᱫᱽᱨᱟᱹ ᱯᱟᱲᱦᱟᱣ ᱠᱚ ᱞᱟᱹᱜᱤᱫ ᱢᱟᱛᱨᱚ ᱵᱟᱨᱭᱟ ᱥᱠᱩᱞ ᱨᱮ ᱵᱟᱨᱭᱟ ᱴᱤᱪᱚᱨ ᱠᱤᱱ ᱛᱟᱦᱮᱸ ᱠᱟᱱᱟ, ᱵᱟᱝᱢᱟ ᱵᱟᱨᱭᱟ ᱢᱟᱪᱮᱛ ᱠᱤᱱ ᱛᱟᱦᱮᱸ ᱠᱟᱱᱟ᱾ ᱟᱨ ᱩᱱᱠᱩ 119ᱴᱤ ᱜᱤᱫᱽᱨᱟᱹ ᱱᱩᱠᱤᱱ ᱵᱟᱨᱭᱟ ᱢᱟᱥᱴᱚᱨ ᱛᱮ ᱵᱟᱝ ᱠᱤᱱ ᱯᱟᱲᱦᱟᱣ ᱫᱟᱲᱮᱭᱟᱠᱚ ᱠᱟᱱᱟ᱾ ᱚᱱᱟ ᱥᱠᱩᱞ ᱨᱤᱱ ᱜᱟᱨᱰᱤᱭᱟᱱ ᱠᱚᱠᱚ ᱢᱮᱱ ᱦᱚᱪᱚ ᱟᱠᱟᱫᱼᱟ ᱡᱮ ᱡᱮᱛᱮ ᱛᱮ ᱯᱩᱱᱭᱟᱹ ᱢᱟᱥᱴᱚᱨ ᱠᱚ ᱛᱟᱦᱮᱸ ᱠᱟᱱᱟ᱾ ᱟᱹᱛᱩ ᱦᱚᱲ ᱠᱚ ᱞᱟᱹᱭ ᱦᱚᱪᱚ ᱟᱠᱟᱫᱼᱟ ᱡᱮ ᱱᱚᱣᱟ ᱥᱠᱩᱞ ᱨᱮ ᱡᱮᱛᱮ ᱛᱮ ᱯᱩᱱᱭᱟᱹ ᱢᱟᱥᱴᱚᱨ ᱠᱚ ᱛᱟᱦᱮᱸ ᱠᱟᱱᱟ ᱟᱨ ᱠᱚᱯᱛᱤᱯᱚᱫᱟ ᱵᱤᱤᱳ ᱫᱤᱯᱚᱠ ᱢᱤᱥᱨᱚ ᱵᱟᱨᱭᱟ ᱢᱟᱥᱴᱚᱨ ᱫᱚ ᱮᱴᱟᱜ ᱥᱮᱫ ᱰᱮᱯᱩᱴᱮᱥᱚᱱ ᱨᱮᱭ ᱤᱫᱤ ᱟᱠᱟᱫ ᱠᱤᱱᱟ, ᱡᱟᱦᱟᱸ ᱯᱷᱚᱲᱚ ᱨᱮᱜᱮ ᱟᱨ ᱵᱟᱨᱭᱟ ᱢᱟᱥᱴᱚᱨ ᱚᱱᱟ ᱥᱠᱩᱞ ᱵᱟᱝᱢᱟ ᱫᱚᱢᱩᱦᱟᱹᱬᱤ ᱥᱠᱩᱞ ᱨᱮᱠᱤᱱ ᱥᱟᱨᱮᱡ ᱮᱱᱟ᱾ ᱩᱱᱠᱤᱱ ᱵᱟᱨᱭᱟ ᱢᱟᱥᱴᱚᱨ 119ᱴᱤ ᱜᱤᱫᱽᱨᱟᱹ ᱯᱟᱲᱦᱟᱣ ᱞᱟᱹᱜᱤᱫ ᱵᱟᱝᱠᱤᱱ ᱯᱟᱲᱦᱟᱣ ᱫᱟᱲᱮᱭᱟᱠᱚ ᱠᱟᱱᱟ ᱴᱷᱤᱠ ᱴᱷᱟᱠ ᱛᱮ᱾ ᱚᱱᱟ ᱤᱫᱤ ᱠᱟᱛᱮ ᱠᱚᱯᱛᱤᱯᱚᱫᱟ ᱵᱤᱤᱳ ᱫᱤᱯᱚᱠ ᱢᱤᱥᱨᱚ ᱴᱷᱮᱱ ᱟᱹᱛᱩ ᱦᱚᱲ ᱠᱚ, ᱜᱟᱨᱰᱤᱭᱟᱱ ᱠᱚ, ᱮᱢᱟᱱ ᱠᱚ ᱟᱭᱢᱟ ᱜᱟᱱ ᱫᱷᱟᱣ ᱟᱯᱚᱛ ᱟᱠᱟᱫ ᱨᱮᱦᱚᱸ ᱠᱚ ᱥᱠᱩᱞ ᱛᱮ ᱩᱱᱠᱤᱱ ᱰᱮᱯᱩᱴᱮᱥᱚᱱ ᱨᱮ ᱥᱮᱱ ᱟᱠᱟᱱ ᱢᱟᱥᱴᱚᱨ ᱦᱚᱸ ᱵᱟᱝ ᱮ ᱟᱹᱜᱩ ᱨᱩᱣᱟᱹᱲᱮᱫ ᱠᱤᱱᱟ ᱪᱮ ᱱᱟᱣᱟ ᱢᱟᱥᱴᱚᱨ ᱦᱚᱸ ᱵᱟᱝ ᱮ ᱮᱢᱮᱫ ᱠᱚᱣᱟ᱾ ᱚᱱᱟ ᱤᱫᱤ ᱠᱟᱛᱮ ᱨᱟᱹᱜᱤ ᱛᱟᱛᱟᱣ ᱠᱟᱛᱮ ᱫᱚᱢᱩᱦᱟᱹᱬᱤ ᱥᱠᱩᱞ ᱠᱚ ᱪᱟᱹᱵᱤ ᱠᱟᱨᱦᱟᱲ ᱯᱟᱴᱮᱫ ᱞᱮᱫᱼᱟ᱾ ᱟᱨ ᱚᱱᱟ ᱠᱷᱚᱵᱚᱨ ᱟᱸᱡᱚᱢ ᱠᱟᱛᱮ ᱜᱮ ᱠᱚᱯᱛᱤᱯᱚᱫᱟ ᱵᱤᱤᱳ ᱫᱤᱯᱚᱠ ᱢᱤᱥᱨᱚ ᱟᱨ ᱮᱵᱤᱤᱳ ᱜᱷᱚᱱᱚᱥᱭᱟᱢ ᱥᱤᱝ ᱚᱱᱟ ᱥᱠᱩᱞ ᱛᱮᱠᱤᱱ ᱥᱮᱴᱮᱨ ᱞᱮᱱᱟ᱾ ᱟᱨ ᱚᱱᱟ ᱥᱠᱩᱞ ᱥᱮᱴᱮᱨ ᱥᱟᱶ ᱥᱟᱶ ᱛᱮᱜᱮ ᱨᱟᱹᱜᱤ ᱛᱟᱛᱟᱣ ᱨᱮ ᱢᱮᱱᱟᱜ ᱟᱠᱟᱫ ᱠᱚ ᱟᱹᱛᱩ ᱦᱚᱲ ᱵᱤᱤᱳ ᱟᱨ ᱮᱵᱤᱤᱳ ᱜᱮᱠᱚ ᱪᱟᱹᱵᱤ ᱯᱚᱴᱚᱢ ᱞᱮᱫ ᱠᱤᱱᱟ᱾ ᱚᱱᱟ ᱠᱷᱚᱵᱚᱨ ᱟᱸᱡᱚᱢ ᱠᱟᱛᱮ ᱥᱚᱨᱚᱛ ᱛᱷᱟᱱᱟ ᱨᱤᱱ ᱛᱷᱟᱱᱟ ᱵᱟᱞᱟ ᱠᱚ ᱥᱮᱴᱮᱨ ᱞᱮᱱᱟ ᱟᱨ ᱩᱱᱠᱩ ᱵᱤᱤᱳ, ᱮᱵᱤᱤᱳ ᱟᱨ ᱥᱚᱨᱚᱛ ᱛᱷᱟᱱᱟ ᱥᱟᱞᱟᱜ ᱟᱹᱛᱩ ᱦᱚᱲ ᱠᱚ ᱜᱟᱯᱟᱞᱢᱟᱨᱟᱣ ᱠᱟᱛᱮ ᱠᱚ ᱥᱩᱢᱡᱷᱟᱹᱣ ᱠᱮᱫ ᱠᱚᱣᱟ ᱡᱮ ᱜᱟᱯᱟ ᱠᱷᱚᱱ ᱟᱨ ᱢᱤᱫ ᱦᱚᱲ ᱢᱟᱥᱴᱚᱨ ᱰᱮᱯᱩᱴᱮᱥᱚᱱ ᱨᱤᱧ ᱵᱷᱮᱡᱟᱭᱮᱭᱟ ᱟᱨ 7 ᱫᱤᱱ ᱵᱷᱤᱛᱨᱤ ᱨᱮ ᱪᱮ ᱢᱤᱫ ᱦᱟᱴ ᱵᱷᱤᱛᱨᱤ ᱨᱮ ᱟᱨ ᱢᱤᱫᱴᱟᱝ ᱢᱟᱥᱴᱚᱨ ᱱᱚᱣᱟ ᱥᱠᱩᱞ ᱛᱤᱧ ᱟᱹᱜᱩ ᱨᱩᱣᱟᱹᱲᱮᱭᱟ ᱢᱮᱱᱛᱮ ᱠᱟᱛᱷᱟ ᱮᱢ ᱛᱟᱭᱚᱢ ᱵᱤᱤᱳ ᱟᱨ ᱮᱵᱤᱤᱳ ᱠᱚ ᱟᱲᱟᱜ ᱞᱮᱫ ᱠᱤᱱᱟ ᱟᱨ ᱟᱹᱛᱩ ᱦᱚᱲ ᱠᱚ ᱚᱱᱟ ᱫᱷᱟᱨᱱᱟ ᱠᱷᱚᱱ ᱠᱚ ᱵᱮᱨᱮᱫ ᱞᱮᱱᱟ᱾ ଶିକ୍ଷକମାନଙ୍କ ବଦଳି ବନ୍ଦ କର। ବନ୍ଦ କର, ବନ୍ଦ କର। ଡେପୁଟେସନର ଶିକ୍ଷକମାନଙ୍କ ବଦଳି ବନ୍ଦ କର। ବନ୍ଦ କର, ବନ୍ଦ କର। ଡେପୁଟେସନର ଶିକ୍ଷକମାନଙ୍କ ବଦଳି ବନ୍ଦ କର। ବନ୍ଦ କର, ବନ୍ଦ କର। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ଅନତିଂ ପେ, ମନତିଂ ପେ,